ᱥᱟᱱᱛᱟᱞᱤ NET SET WBSSC YouTube channel ᱠᱷᱚᱱ ᱥᱟᱱᱟᱢ ᱜᱟᱛᱮ ᱠᱚ ᱥᱟᱹᱜᱩᱱ ᱫᱟᱨᱟᱢ ᱥᱟᱶᱛᱮ ᱥᱟᱹᱜᱩᱱ ᱥᱮᱛᱟᱜ᱾ ᱛᱮᱦᱮᱧ ᱫᱚ ᱢᱤᱫᱴᱟᱝ ᱱᱟᱣᱟ ᱵᱷᱤᱰᱤᱭᱳ, ᱡᱟᱦᱟᱸ ᱱᱚᱰᱮ ᱵᱷᱤᱰᱤᱭᱳ ᱯᱮ ᱧᱟᱢ ᱮᱫᱟ, ᱪᱮᱫ ᱧᱮᱞᱚᱜ ᱠᱟᱱᱟ, ᱠᱚᱨᱢᱚᱥᱚᱝᱥᱛᱷᱟᱱ ᱯᱮᱯᱟᱨ ᱠᱟᱱᱟ ᱢᱤᱫᱴᱟᱝ ᱯᱳᱭᱞᱳ ᱯᱮᱡᱽ᱾ ᱯᱳᱭᱞᱳ ᱯᱮᱡᱽ ᱱᱚᱣᱟ ᱨᱮ, ᱱᱚᱣᱟ ᱫᱚ ᱦᱩᱭᱩᱜ ᱠᱟᱱᱟ ᱚᱠᱴᱳᱵᱚᱨ ᱪᱟᱸᱫᱳ ᱨᱮᱱᱟᱜ, ᱱᱚᱣᱟ ᱫᱚ 7 ᱚᱠᱴᱳᱵᱚᱨ ᱵᱟᱡᱟᱨ ᱠᱚᱨᱮ ᱧᱟᱢᱚᱜᱼᱟ, ᱡᱟᱦᱟᱸ ᱫᱚ ᱯᱮᱯᱟᱨ ᱫᱚᱠᱟᱱ ᱠᱚᱨᱮ ᱚᱸᱰᱮ ᱧᱟᱢᱚᱜᱼᱟ, ᱠᱤᱱᱛᱩ ᱚᱱᱞᱟᱭᱤᱱ ᱨᱮᱫᱚ ᱞᱟᱦᱟ ᱛᱮᱜᱮ ᱧᱟᱢᱚᱜ ᱠᱟᱱᱟ᱾ ᱱᱚᱰᱮ 6000 ᱠᱞᱟᱨᱠ ᱯᱚᱫᱮᱨ ᱵᱤᱜᱽᱜᱚᱯᱛᱤ ᱰᱤᱥᱮᱢᱵᱚᱨ ᱢᱟᱥ ᱨᱮᱜᱮ ᱵᱟ ᱰᱤᱥᱮᱢᱵᱚᱨ ᱪᱟᱸᱫᱳ ᱨᱮ ᱩᱰᱩᱝ ᱫᱟᱲᱮᱭᱟᱜᱼᱟ᱾ ᱱᱚᱣᱟ ᱞᱮᱠᱟᱛᱮ ᱢᱟᱫᱽᱫᱷᱚᱢᱤᱠ ᱯᱟᱥ ᱨᱮᱱᱟᱜ ᱠᱟᱱᱟ ᱱᱚᱣᱟ᱾ ᱢᱟᱫᱽᱫᱷᱚᱢᱤᱠ ᱯᱟᱥ ᱠᱟᱫᱟ ᱠᱚ ᱡᱟᱦᱟᱸᱭ ᱵᱟᱹᱵᱩ ᱢᱟᱹᱭ ᱛᱟᱠᱚ, ᱩᱱᱠᱩ ᱱᱚᱣᱟ ᱯᱚᱨᱤᱠᱠᱷᱟ ᱨᱮᱠᱚ ᱫᱩᱲᱩᱵ ᱫᱟᱲᱮᱭᱟᱜᱼᱟ᱾ ᱠᱞᱟᱨᱠᱥᱤᱯ ᱨᱮᱱᱟᱜ ᱯᱚᱨᱤᱠᱠᱷᱟ ᱠᱟᱱᱟ ᱱᱚᱣᱟ ᱫᱚ᱾ ᱯᱚᱥᱪᱤᱢ ᱵᱚᱝᱜᱚ ᱯᱟᱵᱽᱞᱤᱠ ᱥᱟᱨᱵᱷᱤᱥ ᱠᱚᱢᱤᱥᱚᱱᱟᱜ ᱱᱚᱣᱟ, ᱩᱱᱤᱜᱮ ᱱᱚᱣᱟ ᱦᱚᱸ ᱠᱚᱢᱤᱥᱚᱱ ᱵᱮ ᱠᱞᱟᱥ ᱢᱟᱫᱽᱫᱷᱚᱢᱮ ᱞᱳᱭᱟᱨ ᱰᱤᱵᱷᱤᱥᱚᱱ ᱠᱞᱟᱨᱠ 6000 ᱥᱩᱱᱱᱚ ᱯᱚᱫᱽ ᱯᱮᱨᱮᱡ ᱨᱮᱱᱟᱜ ᱥᱤᱫᱽᱫᱷᱟᱱᱛᱚ ᱦᱟᱛᱟᱣ ᱨᱟᱡᱽᱡᱚ ᱥᱚᱨᱠᱟᱨ᱾ ᱪᱟᱹᱠᱨᱤ ᱨᱟᱡᱽᱡᱚ ᱥᱚᱨᱠᱟᱨ ᱥᱮᱠᱨᱮᱴᱟᱨᱤ, ᱰᱤᱨᱮᱠᱴᱚᱨ, ᱡᱮᱞᱟ ᱚᱯᱷᱤᱥ ᱮᱢᱟᱱ ᱠᱚᱨᱮ ᱞᱟᱹᱭᱮᱫᱟ᱾ আঞ্চলিক অফিসে। এর আগে এই ক্লার্কশিপ পরীক্ষা 2019 সালে দরখাস্ত নেওয়া হয়েছিল। এই পরীক্ষা থেকে প্রায় 7000 শূন্যপদ পূরণ করা হয়, সকলেই চাকরি পেয়ে গেছেন নবান্ন সূত্রে। 2023 ক্লার্কশিপ পরীক্ষার জন্য ডিসেম্বরে প্রথম দিকে দরখাস্ত নেওয়া হবে। এই জন্য মন্ত্রিসভা অনুমোদন নিয়ে নিয়োগ সংক্রান্ত ফাইল পিএসসি কর্তৃপক্ষ চিঠি পাঠিয়ে দেওয়া হয়েছে। বিভিন্ন পদের পরীক্ষা আগামী বছর জুন মাস নাগাদ। মাধ্যমিক পাস ছেলেমেয়েরা এই পদের জন্য আবেদন করতে পারেন। উচ্চ মাধ্যমিক, গ্র্যাজুয়েট বা পোস্ট গ্র্যাজুয়েট ছেলেমেয়েরা আবেদনের যোগ্য। কম্পিউটার কাজ চালানোর মতো ক্ষমতা থাকতে হবে। কম্পিউটার ইংরেজি টাইপিং মিনিটে অন্তত 20টি কিংবা বাংলা টাইপিং মিনিটে অন্তত 10টি শব্দ তোলার গতি থাকতে হবে। ᱱᱚᱣᱟ ᱢᱤᱫᱴᱟᱝ ᱦᱩᱭᱱᱟ᱾ ᱱᱚᱣᱟ ᱫᱚ ᱟᱨᱚ ᱛᱚ 16 ᱯᱟᱛᱟ ᱨᱮᱠᱚ ᱮᱢ ᱟᱠᱟᱫᱟ ᱰᱤᱴᱮᱞᱥ ᱪᱮᱫ ᱠᱚ ᱞᱟᱜᱟᱜ ᱟᱠᱟᱫᱟ᱾ ᱛᱟᱨᱯᱚᱨᱮ ᱟᱨᱚ ᱯᱳᱭᱞᱳ ᱯᱮᱡᱽ ᱧᱮᱞᱚᱜ ᱠᱟᱱᱟ, ᱯᱤᱮᱥᱥᱤ ᱢᱟᱫᱽᱫᱷᱚᱢ ᱛᱮ ᱢᱤᱥᱞᱮᱱᱤᱭᱟᱥ ᱯᱚᱨᱤᱠᱠᱷᱟᱨ ᱢᱟᱫᱽᱫᱷᱚᱢᱮ ᱨᱟᱡᱽᱡᱚ ᱥᱚᱨᱠᱟᱨᱮ ᱠᱚᱭᱮᱠ ᱥᱚ ᱚᱯᱷᱤᱥᱟᱨ ᱳ ᱤᱱᱥᱯᱮᱠᱴᱚᱨ᱾ ᱱᱚᱣᱟ ᱦᱚᱸ ᱢᱤᱫᱴᱟᱝ ᱵᱤᱜᱽᱜᱚᱯᱛᱤ ᱠᱟᱱᱟ, ᱱᱚᱣᱟ ᱪᱮᱫ ᱞᱟᱹᱭ ᱫᱟᱭ ᱱᱚᱣᱟ ᱵᱚᱱ ᱧᱮᱞ ᱞᱮᱜᱮ᱾ ᱛᱟᱨᱯᱚᱨᱮ 16 ᱱᱟᱢᱵᱟᱨ ᱯᱮᱡᱽ ᱨᱮᱵᱚᱱ ᱪᱟᱞᱟᱜᱼᱟ, ᱚᱱᱟ ᱱᱚᱣᱟ 16 ᱯᱮᱡᱽ ᱨᱮᱜᱮ ᱢᱮᱱᱟᱜ ᱟᱠᱟᱫᱟ ᱱᱚᱣᱟ ᱨᱮᱱᱟᱜ ᱢᱩᱪᱟᱹᱫ ᱫᱚ᱾ ᱱᱚᱰᱮ ᱠᱚᱱᱴᱨᱳᱞ, ᱱᱚᱣᱟ ᱫᱚ ᱪᱮᱫ ᱚᱯᱷᱤᱥᱟᱨ, ᱤᱱᱥᱯᱮᱠᱴᱚᱨ, ᱥᱟᱵ ᱤᱱᱥᱯᱮᱠᱴᱚᱨ, ᱠᱚᱱᱴᱨᱳᱞᱟᱨ, ᱳᱰᱤএ ইত্যাদির পদে পশ্চিম পাবলিক স্কুল 2023 সালের মিশন পরীক্ষার মাধ্যমে কোনো ছেলে মেয়ে নিচ্ছে। পশ্চিমবঙ্গ ব্যবসায়িক কমিশন 27 সেপ্টেম্বরে সংক্ষিপ্ত বিজ্ঞপ্তি 30/2023 ম্যানেজার পরীক্ষার বিজ্ঞপ্তি প্রকাশ করেছে। যে কোনো শাখায় গ্র্যাজুয়েট ছেলেমেয়েরা জন্ম তারিখ এত হিসাব থেকে এত 39 বছরের বয়স হলে আবেদন করতে পারবেন। ᱱᱚᱣᱟ ᱫᱚ ᱠᱤᱱᱛᱩ ᱜᱨᱮᱡᱩᱭᱮᱥᱚᱱ ᱡᱟᱦᱟᱸᱭᱟᱜ ᱠᱚᱢᱯᱞᱤᱴ ᱢᱮᱱᱟᱜ ᱟᱠᱟᱫᱟ ᱡᱟᱦᱟᱱ ᱥᱟᱵᱡᱮᱠᱴ ᱛᱮᱜᱮ, ᱟᱫᱚ ᱚᱱᱟ ᱥᱚᱸᱜᱮ ᱥᱚᱝ ᱵᱟᱹᱱᱩᱜ ᱟᱠᱟᱫᱟ, ᱜᱨᱮᱡᱩᱭᱮᱴ ᱞᱮᱱᱠᱷᱟᱱ ᱜᱮ ᱱᱚᱣᱟ ᱴᱟᱜ ᱦᱚᱸ ᱮᱯᱞᱟᱭ ᱜᱟᱱᱚᱜ ᱟᱠᱟᱫᱟ᱾ ᱜᱨᱮᱡᱩᱭᱮᱴ ᱪᱷᱮᱞᱮ ᱢᱮᱞᱮ ᱡᱟᱦᱟᱸ ᱫᱚ ᱜᱨᱮᱡᱩᱭᱮᱥᱚᱱ ᱠᱚ ᱡᱟᱦᱟᱸᱭ ᱠᱚᱢᱯᱞᱤᱴ ᱠᱟᱫᱟ, ᱯᱟᱲᱦᱟᱣ ᱟᱠᱟᱫᱟ ᱠᱚ, ᱩᱱᱠᱩ ᱞᱟᱹᱜᱤᱫ ᱛᱮ᱾ ᱛᱟᱨᱯᱚᱨ ᱯᱚᱥᱪᱤᱢᱵᱚᱝᱜᱚ ᱛᱚᱯᱚᱥᱤᱞᱤ ᱥᱚᱢᱯᱨᱚᱫᱟᱭ ᱯᱨᱟᱨᱛᱷᱤ 5 ᱵᱚᱪᱷᱚᱨ, ᱳᱵᱤᱥᱤ ᱥᱚᱢᱯᱨᱚᱫᱟᱭ 3 ᱵᱚᱪᱷᱚᱨ, ᱫᱳᱭᱦᱤᱠ ᱯᱨᱚᱛᱤᱵᱚᱱᱫᱷᱤ 6 ᱵᱚᱪᱷᱚᱨ ᱪᱷᱟᱲ ᱯᱟᱵᱮᱱ᱾ ᱚᱥᱚᱢ, ᱛᱨᱤᱯᱩᱨᱟ, ᱵᱤᱦᱟᱨ ᱨᱟᱡᱽᱡᱚ ᱥᱚᱨᱠᱟᱨ ᱪᱷᱮᱞᱮᱢᱮᱞᱟ᱾ ᱮᱨᱯᱚᱨᱮ ᱡᱟᱦᱟᱸ ᱫᱚ ᱵᱟᱲᱟᱭ ᱛᱮᱱᱟᱜ ᱫᱚ ᱦᱩᱭᱩᱜ ᱠᱟᱱᱟ ᱪᱮᱫ ᱪᱮᱫ ᱠᱨᱟᱭᱴᱮᱨᱤᱭᱟ, ᱪᱮᱫ ᱞᱮᱠᱟᱛᱮ ᱯᱚᱨᱤᱠᱠᱷᱟ ᱦᱩᱭᱩᱜ ᱠᱟᱫᱟ, ᱚᱱᱟ ᱫᱚ ᱢᱮᱱᱟᱜ ᱟᱠᱟᱫᱟ ᱴᱳᱴᱟᱞᱤ ᱛᱤᱱᱟᱹᱜ 16 ᱱᱟᱢᱵᱟᱨ ᱯᱮᱡᱽ ᱨᱮ ᱚᱞ ᱟᱠᱟᱫᱟ᱾ ᱮᱨᱯᱚᱨ 16 ᱯᱟᱛᱟ ᱨᱮ ᱢᱮᱱᱟᱜ ᱟᱠᱟᱫᱟ ᱱᱚᱣᱟᱴᱟᱜ ᱦᱚᱸ, ᱠᱞᱟᱨᱠᱥᱤᱯ ᱨᱮᱱᱟᱜ ᱦᱚᱸ ᱟᱨ ᱱᱚᱣᱟ ᱢᱤᱥᱮᱞᱮᱱᱤᱭᱟᱥ ᱨᱮᱱᱟᱜ ᱦᱚᱸ᱾ ᱛᱟᱦᱚᱞᱮ ᱪᱚᱞᱚ ᱛᱟᱦᱚᱞᱮ 16 ᱱᱟᱢᱵᱟᱨ ᱯᱮᱡᱽ ᱨᱮᱵᱚᱱ ᱪᱟᱞᱟᱣ ᱞᱮᱱ ᱜᱮ᱾ 16 ᱱᱟᱢᱵᱟᱨ ᱯᱮᱡᱽ ᱨᱮ ᱚᱠᱟᱴᱷᱮᱱ ᱢᱮᱱᱟᱜ ᱟᱠᱟᱫᱟ? 16 ᱱᱟᱢᱵᱟᱨ ᱯᱮᱡᱽ ᱪᱮᱫ ᱞᱟᱹᱭ ᱮᱫᱟ? 16 ᱱᱟᱢᱵᱟᱨ ᱯᱮᱡᱽ, ᱚᱸᱰᱮ 16 ᱱᱟᱢᱵᱟᱨ ᱯᱮᱡᱽ ᱱᱚᱰᱮ ᱱᱚᱜᱼᱚᱭ ᱞᱟᱹᱭ ᱮᱫᱟᱭ ᱢᱤᱥᱮᱞᱮᱱᱤᱭᱟᱥ ᱯᱚᱨᱤᱠᱠᱷᱟᱨ ᱢᱟᱫᱽᱫᱷᱚᱢᱮ, ᱟᱨ ᱱᱚᱰᱮ ᱢᱮᱱᱟᱜ ᱟᱠᱟᱫᱟ 6000 ᱠᱞᱟᱨᱠ ᱯᱚᱫᱮᱨ ᱯᱚᱫᱮ᱾ ᱟᱜᱮ 6000 ᱨᱮᱱᱟᱜ ᱵᱚᱱ ᱧᱮᱞ ᱞᱟᱹᱜᱤᱫ, ᱵᱚᱭᱚᱥ ᱪᱮᱫ ᱞᱟᱹᱭ ᱮᱫᱟᱭ? 40 ᱵᱚᱪᱷᱚᱨ ᱢᱚᱫᱽᱫᱷᱮ ᱛᱚᱯᱚᱥᱤᱞᱤ ᱯᱚᱫᱮ 5 ᱵᱚᱪᱷᱚᱨ ᱪᱷᱟᱲ ᱯᱟᱵᱮᱱ᱾ ᱛᱟᱨᱯᱚᱨ ᱡᱚᱛᱷᱟᱨᱤᱛᱤ ᱱᱚᱣᱟ ᱧᱮᱞᱟ ᱢᱩᱞ ᱢᱟᱭᱱᱮ 5400 ᱛᱷᱮᱠᱮ 25000, ᱜᱨᱮᱰ ᱯᱮ 2000, ᱱᱚᱣᱟ ᱠᱚ ᱢᱮᱱᱟᱜ ᱟᱠᱟᱫᱟ᱾ ᱛᱟᱨᱯᱚᱨᱮ ᱫᱚ ᱦᱩᱭᱩᱜ ᱠᱟᱱᱟ ᱢᱮᱱ ᱫᱚ ᱟᱫᱚ ᱱᱚᱣᱟ ᱫᱚ ᱡᱟᱦᱟᱸ ᱦᱩᱭᱩᱜ ᱠᱟᱱᱟ ᱚᱱᱟ ᱫᱚ ᱯᱟᱨᱴ, ᱯᱨᱚᱛᱷᱚᱢ ᱯᱟᱨᱴᱮ 100 ᱱᱚᱢᱵᱟᱨᱮ 100টি অবজেক্টিভ মাল্টি চয়েস টাইপের প্রশ্ন হবে। ᱤᱝᱨᱮᱡᱤ 30 ᱛᱟᱦᱮᱱᱟ, ᱡᱮᱱᱟᱨᱮᱞ 40 ᱛᱟᱦᱮᱱᱟ ᱟᱨ ᱮᱨᱤᱛᱷᱢᱮᱴᱤᱠ 30 ᱛᱟᱦᱮᱱᱟ᱾ ᱥᱚᱢᱚᱭ 1.5 ᱜᱷᱚᱱᱴᱟ ᱛᱟᱦᱮᱱᱟ᱾ দ্বিতীয় ᱯᱟᱨᱴ ᱪᱮᱫ ᱞᱮᱫᱟ? ᱯᱟᱨᱴ প্রশ্ন হবে ডিসক্রিপটিভ টাইপের, তারপরে 50 ইংরেজি এই পেপারে থাকবে রিপোর্ট লেখা, সামারি, প্রেসি লেখা, বাংলা থেকে ইংরেজি অনুবাদ করা, বাংলা বা হিন্দি, ᱱᱮᱯᱟᱞᱤ, ᱩᱨᱫᱩ ᱵᱟ ᱥᱟᱱᱛᱟᱲᱤ, ᱥᱟᱱᱛᱟᱲ ᱠᱟᱫᱟ ᱠᱚ 50 ᱱᱟᱢᱵᱟᱨ᱾ ᱦᱮᱸ, ᱱᱚᱣᱟ ᱫᱚ ᱦᱩᱭᱩᱜ ᱠᱟᱱᱟ ᱵᱟᱝᱞᱟ, ᱦᱤᱱᱫᱤ, ᱱᱮᱯᱟᱞᱤ, ᱩᱨᱫᱩ ᱱᱟᱢᱵᱟᱨ᱾ ᱠᱷᱚ ᱨᱮ ᱥᱚᱢᱚᱭ ᱛᱟᱦᱮᱱᱟ 1 ᱜᱷᱚᱱᱴᱟ᱾ এই পেপারে থাকবে রিপোর্ট লেখা, সামারি, প্রেসি, মানে বাংলা অনুবাদ করা। প্রথম ও দ্বিতীয় পার্টের কোয়ালিফাইং করলে কম্পিউটার টেস্টের জন্য ডাকা হবে। প্রতিটি পেপার কোয়ালিফাইং নম্বর, কোনোটিতে কোয়ালিফাইং নম্বর না পেলে সফল হতে পারবেন না। তপশিলি এবং ওবিসি ᱡᱚᱱᱱᱚ ᱠᱳᱣᱟᱞᱤᱯᱷᱟᱭᱤᱝ ᱪᱷᱟᱲ ᱢᱮᱱᱟᱜ ᱟᱠᱟᱫᱟ᱾ ᱛᱟᱦᱚᱞᱮ ᱚᱸᱰᱮ ᱡᱟᱦᱟᱸ ᱠᱚᱫᱚ ᱵᱟᱨᱭᱟ ᱯᱟᱨᱴ ᱛᱮ ᱯᱚᱨᱤᱠᱠᱷᱟ ᱦᱩᱭᱩᱜ ᱠᱟᱱᱟ, ᱱᱚᱰᱮ ᱧᱮᱞᱚᱜ ᱠᱟᱱᱟ᱾ ᱯᱨᱚᱛᱷᱚᱢ ᱰᱤᱥᱠᱨᱤᱯᱴᱤᱵᱷ ᱫᱚ ᱛᱟᱭᱚᱢ ᱛᱮ ᱦᱮᱱᱟᱜᱼᱟ ᱯᱟᱨᱴ 2 ᱨᱮ᱾ ᱯᱟᱨᱴ 1 ᱨᱮᱫᱚ ᱚᱱᱮ ᱢᱟᱞᱴᱤᱯᱚᱞ ᱪᱚᱭᱮᱥ 100 ᱱᱟᱢᱵᱟᱨ ᱨᱮᱱᱟᱜ, ᱛᱟᱨ ᱢᱚᱫᱽᱫᱷᱮ ᱚᱱᱟ ᱡᱟᱦᱟᱸ ᱛᱤᱱᱟᱹᱜ ᱤᱝᱨᱮᱡᱤ ᱛᱟᱦᱮᱱᱟ 30 ᱱᱟᱢᱵᱟᱨ, ᱡᱮᱱᱟᱨᱮᱞ ᱱᱟᱢᱵᱟᱨ ᱛᱟᱦᱮᱱᱟ 40, ᱟᱨ ᱮᱨᱤᱛᱷᱢᱮᱴᱤᱠ ᱛᱟᱦᱮᱱᱟ ᱚᱝᱠᱚ ᱨᱮ 30 ᱱᱟᱢᱵᱟᱨ, 1.5 ᱜᱷᱚᱱᱴᱟ ᱦᱩᱭᱩᱜᱼᱟ᱾ ᱫᱤᱛᱤᱭᱚ ᱯᱟᱨᱴ ᱨᱮᱱᱟᱜ ᱪᱮᱫ ᱞᱟᱹᱭ ᱮᱫᱟ, ᱰᱤᱥᱠᱨᱤᱯᱴᱤᱵᱷ ᱴᱟᱭᱤᱯ ᱛᱟᱦᱮᱱᱟ, ᱚᱱᱟ ᱫᱚ ᱚᱞ ᱦᱩᱭᱩᱜᱼᱟ, ᱟᱨ MCQ ᱫᱚ ᱵᱟᱝ ᱠᱟᱱᱟ᱾ ᱤᱝᱨᱮᱡᱤ ᱛᱮ 50, ᱟᱨ ᱢᱤᱫᱴᱟᱝ ᱛᱟᱦᱮᱱᱟ ᱮᱢᱱᱤ ᱡᱟᱦᱟᱸ ᱫᱚ ᱦᱩᱭᱩᱜ ᱠᱟᱱᱟ ᱯᱷᱟᱥᱴ ᱞᱮᱝᱜᱩᱭᱮᱡᱽ ᱞᱮᱠᱟᱛᱮ, ᱫᱚ ᱤᱝᱨᱮᱡᱤ ᱫᱚ ᱦᱩᱭᱩᱜ ᱠᱟᱱᱟ ᱥᱮᱠᱮᱱᱰ ᱞᱮᱝᱜᱩᱭᱮᱡᱽ, ᱯᱷᱟᱥᱴ ᱞᱮᱝᱜᱩᱭᱮᱡᱽ ᱞᱮᱠᱟᱛᱮ ᱢᱤᱫᱴᱟᱝ ᱡᱟᱦᱟᱸ ᱚᱞ ᱠᱚ ᱛᱟᱦᱮᱱᱟ, ᱡᱮ ᱨᱟᱭᱴᱤᱝ ᱥᱠᱤᱞ ᱡᱟᱦᱟᱸ ᱠᱚ ᱢᱮᱱᱟᱜ ᱟᱠᱟᱫᱟ, ᱱᱚᱰᱮ ᱫᱚ ᱞᱮᱠᱟ ᱫᱚ ᱪᱮᱫ ᱞᱟᱹᱭ ᱮᱫᱟ, ᱨᱤᱯᱳᱨᱴ ᱞᱮᱠᱷᱟ, ᱥᱟᱢᱟᱨᱤ, ᱯᱮᱥᱤᱝ ᱞᱮᱠᱷᱟ, ᱤᱝᱨᱮᱡᱤ ᱛᱷᱮᱠᱮ ᱵᱟᱝᱞᱟᱭ ᱚᱱᱩᱵᱟᱫ ᱠᱚᱨᱛᱮ ᱦᱚᱵᱮ, ᱢᱟᱱᱮ ᱚᱱᱩᱵᱟᱫ ᱦᱩᱭᱩᱜᱼᱟ, ᱛᱚᱨᱡᱚᱢᱟ ᱦᱩᱭᱩᱜ ᱠᱟᱫᱟ, ᱚᱱᱟ ᱞᱮᱠᱟᱛᱮ᱾ ᱟᱨ ᱱᱚᱰᱮ ᱞᱮᱠᱟᱛᱮ ᱵᱮᱥᱤᱠ ᱡᱟᱦᱟᱸ ᱢᱩᱞ ᱢᱟᱭᱱᱮ ᱛᱟᱦᱮᱱᱟ, ᱚᱱᱟ ᱢᱟᱭᱱᱮ ᱠᱚ ᱮᱢ ᱠᱟᱫᱟ᱾ ᱛᱟᱨᱯᱚᱨᱮ ᱢᱤᱥᱮᱞᱮᱱᱤᱭᱟᱥ ᱨᱮᱱᱟᱜ ᱯᱚᱨᱤᱠᱠᱷᱟᱨ ᱢᱟᱫᱽᱫᱷᱚᱢᱮ ᱪᱮᱫ ᱞᱮᱫᱟ, ᱱᱚᱣᱟ ᱫᱚ ᱥᱟᱫᱷᱟᱨᱚᱱ ᱯᱨᱟᱨᱛᱷᱤ ᱟᱵᱮᱫᱚᱱ ᱡᱳᱜᱽᱜᱚ, ᱛᱟᱨᱯᱚᱨᱮ ᱧᱮᱞ ᱛᱮᱱᱟᱜ ᱪᱮᱫ ᱢᱮᱱᱟᱜ ᱟᱠᱟᱫᱟ, ᱚᱸᱰᱮ ᱡᱟᱦᱟᱸ ᱢᱮᱱᱟᱜ ᱟᱠᱟᱫᱟ ᱢᱟᱭᱱᱮ, ᱢᱩᱞ ᱢᱟᱭᱱᱮ ᱱᱚᱰᱮ ᱢᱮᱱᱟᱜ ᱟᱠᱟᱫᱟ᱾ ᱛᱟᱨᱯᱚᱨᱮ ᱧᱮᱞ ᱛᱮᱱᱟᱜ ᱫᱚ ᱦᱩᱭᱩᱜ ᱠᱟᱱᱟ ᱯᱚᱨᱤᱠᱠᱷᱟ ᱪᱮᱫ ᱞᱮᱠᱟᱛᱮ ᱦᱩᱭᱩᱜ ᱟᱠᱟᱫᱟ, ᱯᱮᱴᱟᱨᱱ ᱪᱮᱫ ᱠᱟᱱᱟ᱾ ᱱᱚᱰᱮ ᱵᱚᱱ ᱧᱮᱞ ᱞᱮᱜᱮ, ᱯᱨᱟᱨᱛᱷᱤ ᱵᱟᱪᱷᱟᱭ ᱠᱚᱨᱵᱮ ᱯᱚᱥᱪᱤᱢᱵᱚᱝᱜᱚ ᱯᱟᱵᱽᱞᱤᱠ ᱥᱟᱨᱵᱷᱤᱥ ᱠᱚᱢᱤᱥᱚᱱ 2023 ᱰᱤᱯᱟᱨᱴᱢᱮᱱᱴ᱾ ᱨᱤᱠᱨᱩᱴᱢᱮᱱᱴ ᱯᱚᱨᱤᱠᱠᱷᱟᱨ ᱢᱟᱫᱽᱫᱷᱚᱢᱮ ᱯᱚᱨᱤᱠᱠᱷᱟᱴᱤ ᱦᱚᱵᱮ ᱛᱤᱱᱴᱤ ᱫᱷᱟᱯᱮ, ᱯᱮᱭᱟ ᱫᱷᱟᱯ ᱛᱮ ᱱᱚᱰᱮ ᱞᱮᱫᱟ ᱱᱚᱣᱟ ᱯᱚᱨᱤᱠᱠᱷᱟ ᱫᱚ ᱦᱩᱭᱩᱜ ᱟᱠᱟᱫᱟ᱾ ᱢᱤᱫᱴᱟᱝ ᱫᱷᱟᱯ ᱫᱚ ᱪᱮᱫ ᱠᱟᱱᱟ, ᱯᱨᱤᱞᱤᱢᱤᱱᱟᱨᱤ ᱴᱮᱥᱴ, ᱯᱷᱟᱭᱱᱮᱞ ᱢᱮᱱ ᱯᱚᱨᱤᱠᱠᱷᱟ ᱟᱨ ᱯᱟᱨᱥᱳᱱᱟᱞᱤᱴᱤ ᱴᱮᱥᱴ᱾ ᱱᱚᱰᱮ ᱯᱮᱭᱟ ᱫᱷᱟᱯ ᱛᱮ ᱦᱩᱭᱩᱜ ᱟᱠᱟᱫᱟ᱾ ᱯᱨᱤᱞᱤᱢᱤᱱᱟᱨᱤ ᱦᱩᱭᱩᱜ ᱟᱠᱟᱫᱟ ᱯᱨᱚᱛᱷᱚᱢ, ᱪᱮᱫ ᱞᱮᱫᱟ, ᱯᱨᱤᱞᱤᱢᱤᱱᱟᱨᱤ ᱡᱮᱱᱟᱨᱮᱞ ᱥᱴᱟᱰᱤ ᱳ ᱮᱨᱤᱛᱷᱢᱮᱴᱤᱠ 200 ᱱᱟᱢᱵᱟᱨ ᱨᱮ ᱮᱠᱴᱤ ᱯᱮᱯᱟᱨ ᱦᱩᱭᱩᱜᱼᱟ, ᱢᱳᱴ 1.5 ᱜᱷᱚᱱᱴᱟ, ᱚᱵᱡᱮᱠᱴᱤᱵᱷ ᱢᱟᱞᱴᱤᱯᱮᱞ ᱪᱚᱭᱮᱥ ᱴᱟᱭᱤᱯᱮᱨ ᱯᱨᱚᱥᱱᱚ ᱛᱟᱦᱮᱱᱟ᱾ ᱮᱨᱤᱛᱷᱢᱮᱴᱤᱠ ᱜᱨᱩᱯ ᱨᱮ ᱢᱟᱫᱽᱫᱷᱚᱢ ᱫᱚ 50 ᱱᱟᱢᱵᱟᱨ, 25ᱴᱤ ᱯᱨᱚᱥᱱᱚ ᱛᱟᱦᱮᱱᱟ᱾ ᱡᱮᱱᱟᱨᱮᱞ ᱥᱴᱟᱰᱤ ᱨᱮ ᱛᱟᱦᱮᱱᱟ, ᱡᱮᱱᱟᱨᱮᱞ ᱱᱚᱞᱮᱡᱽ ᱨᱮ 150, 75ᱴᱤ ᱯᱨᱚᱥᱱᱚ ᱛᱟᱦᱮᱱᱟ᱾ ᱥᱚᱯᱷᱚᱞ ᱞᱮᱱᱠᱷᱟᱱ ᱵᱟ ᱯᱟᱥ ᱞᱮᱠᱷᱟᱱᱮ 450 ᱱᱚᱢᱵᱚᱨ ᱨᱮ ᱯᱷᱟᱭᱱᱮᱞ ᱯᱚᱨᱤᱠᱠᱷᱟ ᱦᱩᱭᱩᱜᱼᱟ᱾ ᱦᱮᱸ, ᱛᱟᱨᱯᱚᱨᱮ ᱦᱩᱭᱩᱜᱼᱟ ᱯᱨᱤᱞᱤᱢᱤᱱᱟᱨᱤ ᱯᱟᱥ ᱯᱚᱨᱮ 450 ᱨᱮᱱᱟᱜ ᱯᱷᱟᱭᱱᱮᱞ ᱯᱚᱨᱤᱠᱠᱷᱟ ᱦᱩᱭᱩᱜᱼᱟ᱾ ᱚᱱᱟ ᱨᱮ ᱛᱟᱦᱮᱱᱟ ᱤᱝᱨᱮᱡᱤ ᱛᱟᱦᱮᱱᱟ, ᱵᱟᱝᱞᱟ ᱵᱟ ᱦᱤᱱᱫᱤ, ᱡᱮᱱᱟᱨᱮᱞ ᱥᱴᱟᱰᱤ ᱛᱟᱦᱮᱱᱟ, ᱮᱨᱤᱛᱷᱢᱮᱴᱤᱠ ᱛᱟᱦᱮᱱᱟ᱾ ᱯᱨᱚᱛᱷᱚᱢ ᱫᱩᱴᱤ ᱯᱮᱯᱟᱨ ᱨᱮ ᱯᱨᱚᱛᱤᱴᱤᱛᱮ ᱛᱷᱟᱠᱵᱮ 150 ᱱᱚᱢᱵᱚᱨ, ᱵᱟᱨᱭᱟ ᱯᱮᱯᱟᱨ ᱛᱟᱦᱮᱱᱟ᱾ তারপরে ইংরেজি বিষয়ে থাকবে বাংলা থেকে ইংরেজিতে অনুবাদ, রিপোর্ট, প্রেসিং, ভাব সংক্ষেপ লেখা আর গ্রামার ব্যবহার, বাক্য সংশোধন, ফ্রেজ ব্যবহার, সমার্থক শব্দ, বিপরীত শব্দ বাংলা বিষয়ে থাকবে। বাংলা বিষয়ে থাকবে ইংরেজি থেকে বাংলায় অনুবাদ, সারসংক্ষেপ লেখা, গ্রামার প্রশ্ন, উচ্চ মাধ্যমিক মানের ডেসক্রিপটিভ টাইপের প্রশ্ন। ᱛᱨᱤᱛᱤᱭᱚ ᱯᱮᱯᱟᱨ ᱨᱮ ᱪᱮᱫ ᱛᱟᱦᱮᱱᱟ? ᱡᱮᱱᱟᱨᱮᱞ ᱥᱴᱟᱰᱤ 100 ᱱᱟᱢᱵᱟᱨ ᱨᱮᱱᱟᱜ, ᱮᱨᱤᱛᱷᱢᱮᱴᱤᱠ 50, ᱥᱚᱢᱚᱭ ᱛᱟᱦᱮᱱᱟ 2.5 ᱜᱷᱚᱱᱴᱟ᱾ ᱡᱮᱱᱟᱨᱮᱞ ᱥᱴᱟᱰᱤ, ᱮᱨᱤᱛᱷᱢᱮᱴᱤᱠ ᱥᱴᱟᱰᱤ ᱛᱟᱦᱮᱱᱟ, ᱩᱛᱛᱚᱨ ᱵᱟᱝᱞᱟ ᱛᱮ ᱚᱞ ᱦᱩᱭᱩᱜᱼᱟ᱾ ᱯᱟᱨᱴ 2 ᱯᱚᱨᱤᱠᱠᱷᱟ ᱦᱚᱵᱮ ᱮᱠᱮᱭ ᱫᱤᱱᱮ ᱥᱚᱯᱷᱚᱞ ᱦᱚᱞᱮ 100 ᱱᱚᱢᱵᱚᱨ ᱯᱟᱨᱥᱚᱱᱟᱞᱤᱴᱤ ᱴᱮᱥᱴ᱾ ᱫᱚᱨᱠᱷᱟᱥᱛᱚ ᱜᱟᱱᱚᱜᱼᱟ ᱱᱚᱣᱟ ᱪᱮ ᱳᱭᱮᱵᱥᱟᱭᱤᱴ ᱨᱮ, ᱚᱱᱚᱲᱦᱮ ᱡᱟᱦᱟᱸ ᱳᱭᱮᱵᱥᱟᱭᱤᱴ ᱠᱚ ᱮᱢ ᱠᱟᱫᱟ, ᱱᱚᱣᱟ ᱳᱭᱮᱵᱥᱟᱭᱤᱴ ᱨᱮ ᱵᱚᱞᱚ ᱠᱟᱛᱮ ᱮᱯᱞᱤᱠᱮᱥᱚᱱ ᱚᱱᱞᱟᱭᱤᱱ ᱛᱮ᱾ ᱛᱟᱨᱯᱚᱨᱮ ᱵᱟᱹᱠᱤ ᱯᱨᱚᱥᱮᱥ ᱫᱚ ᱟᱫᱚ ᱚᱱᱞᱟᱭᱤᱱ ᱨᱮᱜᱮ ᱡᱚᱛᱚ ᱠᱤᱪᱷᱩ ᱦᱩᱭᱩᱜ ᱠᱟᱫᱟ᱾ ᱢᱟ ᱮᱱᱠᱷᱟᱱ ᱱᱚᱰᱮᱱᱟᱜ ᱵᱷᱤᱰᱤᱭᱳ ᱦᱚᱸ ᱱᱚᱣᱟ ᱯᱮ ᱧᱮᱞ ᱠᱮᱫᱟ ᱵᱟᱨᱭᱟ, ᱡᱟᱦᱟᱸ ᱯᱚᱥᱪᱤᱢᱵᱚᱝᱜᱚ ᱨᱟᱡᱽᱡᱚ ᱥᱚᱨᱠᱟᱨᱟᱜ ᱯᱟᱵᱽᱞᱤᱠ ᱥᱟᱨᱵᱷᱤᱥ ᱠᱚᱢᱤᱥᱚᱱ ᱡᱟᱦᱟᱸ ᱵᱤᱜᱽᱜᱚᱯᱛᱤ ᱩᱰᱩᱝ ᱠᱟᱫᱟᱭ, ᱱᱚᱣᱟ ᱵᱤᱜᱽᱜᱚᱯᱛᱤ ᱦᱚᱸ ᱡᱟᱦᱟᱸᱭ ᱫᱚ ᱜᱨᱮᱡᱩᱭᱮᱥᱚᱱ ᱠᱚ ᱠᱚᱢᱯᱞᱤᱴ ᱠᱟᱫᱟ, ᱚᱱᱟ ᱫᱚ ᱢᱤᱥᱞᱮᱱᱤᱥᱤᱭᱟᱥ ᱯᱚᱨᱤᱠᱠᱷᱟ ᱦᱚᱸᱯᱮ ᱫᱩᱲᱩᱵ ᱫᱟᱲᱮᱭᱟᱜᱼᱟ᱾ ᱟᱨ 6000 ᱠᱞᱟᱨᱠ ᱯᱚᱫᱽ ᱨᱮᱱᱟᱜ ᱫᱚ ᱦᱩᱭᱩᱜ ᱠᱟᱱᱟ ᱢᱟᱫᱽᱫᱷᱚᱢᱤᱠ ᱞᱮᱵᱮᱞ ᱨᱮᱱᱟᱜ ᱠᱟᱱᱟ, ᱛᱚ ᱚᱱᱟ ᱫᱚ ᱯᱨᱟᱭ ᱡᱚᱛᱚ ᱦᱚᱲ ᱜᱮᱯᱮ ᱮᱯᱞᱟᱭ ᱫᱟᱲᱮᱭᱟᱜᱼᱟ᱾ ᱢᱟ ᱮᱱᱠᱷᱟᱱ ᱛᱮᱦᱮᱧᱟᱜ ᱵᱷᱤᱰᱤᱭᱳ ᱫᱚ ᱱᱚᱰᱮ ᱫᱷᱟᱹᱨᱤᱡ ᱜᱮ᱾ ᱱᱚᱝᱠᱟ ᱜᱮ ᱟᱨᱦᱚᱸ ᱛᱟᱭᱚᱢ ᱫᱟᱨᱟᱢ ᱵᱷᱤᱰᱤᱭᱳ ᱠᱚ ᱟᱯᱞᱳᱰᱚᱜᱼᱟ, ᱱᱚᱝᱠᱟᱱᱟᱜ ᱵᱷᱤᱰᱤᱭᱳ, ᱡᱟᱦᱟᱸ ᱫᱚ ᱠᱚᱨᱢᱚᱥᱚᱝᱥᱛᱷᱟᱱ ᱯᱮᱯᱟᱨ ᱦᱳᱭ, ᱡᱟᱦᱟᱸ ᱯᱮᱯᱟᱨ ᱨᱮᱜᱮ ᱡᱟᱦᱟᱸ ᱱᱚᱝᱠᱟᱱᱟᱜ ᱠᱷᱚᱵᱚᱨ ᱛᱟᱦᱮᱱᱟ, ᱵᱷᱤᱰᱤᱭᱳ ᱛᱟᱞᱟᱛᱮ ᱟᱯᱮ ᱩᱫᱩᱜ ᱥᱚᱫᱚᱨ ᱟᱯᱮ ᱦᱩᱭᱩᱜᱼᱟ᱾